ᱡᱚᱦᱟᱨ ᱜᱟᱛᱮ ᱠᱚ, ᱛᱮᱦᱮᱧ ᱫᱚ ᱢᱤᱫ ᱱᱚᱝᱠᱟᱱ ᱦᱚᱲᱟᱜ ᱵᱟᱨᱮ ᱛᱮᱵᱚᱱ ᱠᱟᱛᱷᱟᱭᱟ, ᱡᱟᱦᱟᱸᱭ ᱫᱚ ᱟᱜᱼᱥᱟᱨ ᱟᱠᱷᱨᱤᱧ ᱠᱟᱛᱮᱫ ᱟᱡᱟᱜ ᱨᱳᱡᱽᱜᱟᱨ ᱨᱮᱱᱟᱜ ᱥᱟᱫᱷᱚᱱ ᱠᱤᱱ ᱵᱮᱱᱟᱣ ᱟᱠᱟᱫᱼᱟ᱾ ᱡᱷᱟᱲᱠᱷᱚᱸᱰ ᱯᱚᱱᱚᱛ ᱨᱮᱱ ᱟᱭᱢᱟ ᱜᱟᱱ ᱵᱮᱨᱳᱡᱽᱜᱟᱨ ᱦᱚᱲ ᱫᱚ ᱱᱟᱦᱞᱟ ᱡᱚᱝ ᱞᱟᱹᱜᱤᱫ ᱛᱮ ᱮᱴᱟᱜ ᱯᱚᱱᱚᱛ ᱠᱚ ᱪᱟᱞᱟᱜ ᱠᱟᱱᱟ᱾ ᱱᱚᱰᱮ ᱜᱮᱱ ᱠᱤᱪᱷᱩ ᱜᱟᱱ ᱦᱚᱲ ᱫᱚ ᱱᱚᱝᱠᱟ ᱦᱚᱸ ᱢᱮᱱᱟᱜ ᱠᱚᱣᱟ, ᱡᱟᱦᱟᱸᱭ ᱫᱚ ᱥᱟᱫᱷᱟᱨᱚᱱ ᱡᱤᱱᱤᱥ ᱠᱚᱛᱮ ᱜᱮ ᱚᱥᱟᱫᱷᱟᱨᱚᱱ ᱵᱮᱱᱟᱣ ᱠᱟᱛᱮᱫ ᱨᱳᱡᱽᱜᱟᱨ ᱨᱮᱱᱟᱜ ᱡᱟᱹᱨᱤᱭᱟ ᱠᱚ ᱵᱮᱱᱟᱣ ᱟᱠᱟᱫᱼᱟ᱾ ᱱᱚᱣᱟᱛᱮ ᱞᱟᱠᱷ ᱞᱟᱠᱷ ᱴᱟᱠᱟ ᱦᱚᱸᱠᱚ ᱠᱟᱢᱟᱣᱮᱫᱼᱟ᱾ ᱚᱱᱠᱟ ᱜᱮ ᱢᱤᱫᱴᱟᱝ ᱦᱩᱱᱟᱨᱢᱚᱱᱫ ᱦᱚᱲ ᱦᱮᱱᱟᱭᱟ, ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱮᱞᱟ ᱨᱮ ᱢᱮᱱᱟᱜ ᱰᱩᱢᱨᱤᱭᱟᱹ ᱯᱨᱚᱠᱷᱚᱸᱰ ᱨᱮᱱᱟᱜ ᱢᱟᱨᱟᱝ ᱥᱚᱝᱜᱟ ᱟᱛᱳ ᱨᱤᱱᱤᱡ, ᱡᱟᱦᱟᱸᱭᱟᱜ ᱧᱩᱛᱩᱢ ᱫᱚ ᱠᱟᱱᱟ ᱫᱷᱟᱱᱚ ᱦᱮᱢᱵᱨᱚᱢ᱾ ᱫᱷᱟᱱᱚ ᱦᱮᱢᱵᱨᱚᱢ ᱫᱚ ᱟᱛᱳ ᱨᱤᱱᱤᱡ ᱟᱛᱳ ᱢᱟᱹᱡᱷᱤ ᱦᱚᱸ ᱠᱟᱱᱟᱭ᱾ ᱟᱛᱳ ᱚᱲᱟᱜ ᱨᱮ ᱛᱟᱦᱮᱸ ᱠᱟᱛᱮ ᱨᱮᱦᱚᱸ ᱩᱱᱠᱤᱱ ᱫᱚ ᱟᱜᱼᱥᱟᱨ ᱟᱠᱷᱨᱤᱧ ᱠᱟᱛᱮ ᱵᱮᱥ ᱞᱮᱠᱟᱱᱟᱜ ᱠᱟᱢᱟᱣ ᱨᱮᱱᱟᱜ ᱡᱟᱹᱨᱤᱭᱟ ᱠᱤᱱ ᱯᱟᱱᱛᱮ ᱧᱟᱢ ᱟᱠᱟᱫᱼᱟ᱾ ᱩᱱᱠᱤᱱᱟᱜ ᱞᱟᱹᱭ ᱠᱟᱱᱟ ᱡᱮ ᱱᱚᱣᱟᱛᱮ ᱟᱹᱫᱤᱵᱟᱹᱥᱤ ᱥᱚᱢᱟᱡᱽ ᱠᱚᱣᱟᱜ ᱯᱚᱨᱚᱢᱯᱚᱨᱟ ᱟᱨ ᱥᱚᱝᱥᱠᱨᱤᱛᱤ ᱠᱚ ᱵᱟᱧᱪᱟᱣ ᱛᱟᱦᱮᱱ ᱠᱟᱱᱟ᱾ ᱫᱷᱟᱱᱚ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱢᱤᱫᱴᱟᱝ ᱟᱜ ᱜᱮ 800 ᱠᱷᱚᱱ 1000 ᱴᱟᱠᱟ ᱵᱷᱤᱛᱤᱨ ᱨᱮ ᱟᱠᱷᱨᱤᱧᱚᱜ ᱠᱟᱱᱟ᱾ ᱟᱜ ᱫᱚ ᱢᱟᱫ ᱨᱮᱱᱟᱜ ᱛᱮ ᱵᱮᱱᱟᱜ ᱠᱟᱱᱟ ᱟᱨ ᱱᱚᱣᱟ ᱨᱮ ᱯᱟᱹᱲᱪᱷᱟᱹ ᱦᱚᱸ ᱢᱟᱫ ᱨᱮᱱᱟᱜ ᱜᱮ ᱞᱟᱜᱟᱜ ᱠᱟᱱᱟ᱾ ᱥᱟᱨ ᱠᱚᱫᱚ ᱟᱞᱟᱫᱟ ᱜᱚᱱᱚᱝ ᱠᱚᱛᱮ ᱧᱟᱢᱚᱜ ᱠᱟᱱᱟ᱾ ᱱᱚᱣᱟ ᱠᱟᱨᱚᱵᱟᱨ ᱛᱮ ᱢᱤᱫ ᱥᱮᱨᱢᱟ ᱨᱮ 1 ᱞᱟᱠᱷ ᱠᱷᱚᱱ ᱦᱚᱸ ᱵᱮᱥᱤ ᱨᱮᱱᱟᱜ ᱠᱟᱢᱟᱣ ᱠᱚ ᱦᱩᱭᱩᱜ ᱠᱟᱱᱟ᱾ ᱟᱜ ᱥᱟᱨ ᱨᱮᱱᱟᱜ ᱠᱟᱨᱚᱵᱟᱨ ᱥᱟᱶ ᱥᱟᱶᱛᱮ ᱫᱷᱟᱱᱚ ᱦᱮᱢᱵᱨᱚᱢ ᱛᱟᱹᱠᱤᱱ ᱫᱚ ᱩᱞ ᱟᱨ ᱠᱟᱵᱽᱡᱤ ᱨᱮᱱᱟᱜ ᱵᱟᱜᱟᱱ ᱦᱚᱸ ᱢᱮᱱᱟᱜ ᱛᱟᱹᱠᱤᱱᱟ᱾ ᱩᱱᱠᱤᱱ ᱫᱚ 100 ᱠᱷᱚᱱ ᱦᱚᱸ ᱵᱮᱥᱤ ᱩᱞ ᱨᱮᱱᱟᱜ ᱫᱟᱨᱮ ᱠᱤᱱ ᱞᱟᱜᱟᱣ ᱟᱠᱟᱫᱼᱟ, ᱥᱟᱶᱛᱮ ᱠᱟᱵᱽᱡᱤ ᱨᱮᱱᱟᱜ ᱫᱟᱨᱮ ᱦᱚᱸᱠᱤᱱ ᱞᱟᱜᱟᱣ ᱟᱠᱟᱫᱼᱟ᱾ ᱱᱚᱣᱟ ᱛᱮᱦᱚᱸ ᱢᱤᱫ ᱥᱮᱨᱢᱟ ᱨᱮ 80,000 ᱠᱷᱚᱱ 1 ᱞᱟᱠᱷ ᱴᱟᱠᱟ ᱫᱷᱟᱹᱵᱤᱡ ᱠᱟᱢᱟᱣ ᱦᱩᱭᱩᱜ ᱠᱟᱱ ᱛᱟᱹᱠᱤᱱᱟ᱾ ᱫᱷᱟᱱᱚ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱫᱟᱜ ᱡᱟᱹᱯᱩᱫ ᱨᱮ ᱟᱠᱷᱨᱤᱧᱚᱜ ᱞᱮᱠᱟᱱᱟᱜ ᱡᱤᱱᱤᱥ ᱠᱚᱫᱚ ᱩᱲᱤᱥᱥᱟ ᱵᱟᱡᱟᱨ ᱠᱷᱚᱱ ᱟᱨ ᱵᱟᱝᱜᱟᱞ ᱵᱟᱡᱟᱨ ᱠᱷᱚᱱ ᱠᱤᱨᱤᱧ ᱠᱟᱛᱮ ᱠᱤᱱ ᱟᱹᱜᱩᱭᱟ᱾ ᱚᱱᱟ ᱦᱚᱸ ᱛᱷᱚᱲᱟ ᱵᱚᱦᱩᱛ ᱥᱩᱫᱷᱟᱹᱨ ᱠᱟᱛᱮ ᱚᱱᱟ ᱦᱚᱸᱠᱤᱱ ᱟᱠᱷᱨᱤᱧᱟ᱾ ᱫᱷᱟᱱᱚ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱱᱮᱛᱟᱨ ᱫᱚ ᱚᱠᱚᱭ ᱦᱚᱸ ᱵᱮᱥᱤ ᱵᱟᱭ ᱠᱷᱟᱴᱟᱜ ᱥᱟᱱᱟᱭᱮᱫ ᱠᱚᱣᱟ᱾ ᱦᱚᱲ ᱠᱚᱴᱷᱮᱱ ᱥᱚᱢᱚᱭ ᱫᱚ ᱢᱮᱱᱟᱜ ᱜᱮᱭᱟ, ᱮᱱᱛᱮ ᱨᱮᱦᱚᱸ ᱵᱮᱥᱤᱨ ᱠᱟᱨ ᱦᱚᱲ ᱫᱚ ᱵᱟᱭ ᱢᱮᱦᱱᱚᱛ ᱥᱟᱱᱟ ᱠᱚᱣᱟ᱾ ᱟᱜ ᱥᱟᱨ ᱫᱚ ᱟᱛᱳ ᱨᱮᱱ ᱵᱮᱥᱤᱨ ᱠᱟᱨ ᱦᱚᱲ ᱵᱮᱱᱟᱣ ᱫᱟᱲᱮᱭᱟᱜ ᱜᱮᱭᱟ ᱠᱚ, ᱢᱮᱱᱠᱷᱟᱱ ᱵᱟᱠᱚ ᱵᱮᱱᱟᱣᱮᱫᱼᱟ᱾ ᱠᱷᱟᱹᱞᱤ ᱠᱤᱨᱤᱧᱟᱠᱚ ᱵᱮᱥᱤ᱾ ᱚᱱᱟᱛᱮ ᱤᱧ ᱫᱚ ᱵᱮᱥᱤ ᱠᱷᱚᱱ ᱵᱮᱥᱤ ᱵᱮᱱᱟᱣ ᱠᱟᱛᱮᱫ ᱟᱠᱷᱨᱤᱧ ᱤᱧ ᱮᱦᱚᱵ ᱠᱮᱜᱼᱟ᱾ ᱯᱩᱲᱥᱤ ᱯᱚᱱᱚᱛ ᱩᱲᱤᱥᱥᱟ ᱨᱮᱦᱚᱸ ᱫᱷᱟᱱᱚ ᱦᱮᱢᱵᱨᱚᱢ ᱛᱟᱹᱠᱤᱱᱟᱜ ᱟᱜ ᱥᱟᱨ ᱫᱚ ᱟᱠᱷᱨᱤᱧᱚᱜ ᱠᱟᱱ ᱜᱮᱭᱟ᱾ ᱯᱟᱛᱟ ᱠᱚᱨᱮ ᱫᱚ ᱟᱜ ᱥᱟᱨ ᱫᱚ ᱫᱚᱢᱮ ᱜᱮ ᱟᱠᱷᱨᱤᱧᱚᱜᱼᱟ᱾ ᱢᱤᱫ ᱫᱤᱱ ᱨᱮ ᱢᱤᱫᱴᱟᱝ ᱟᱜ ᱫᱚ ᱟᱹᱰᱤ ᱟᱞᱜᱟ ᱛᱮᱜᱮ ᱵᱮᱱᱟᱜᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾